ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ ᱵᱮᱱ ᱴᱮᱠ ᱪᱮᱱᱮᱞ ᱛᱮ᱾ ᱛᱚ ᱛᱮᱦᱮᱧ ᱫᱚ ᱢᱤᱫᱴᱟᱝ ᱥᱟᱨᱪ ᱤᱧᱡᱤᱱ ᱚᱯᱴᱤᱢᱟᱭᱡᱮᱥᱚᱱ ᱪᱮᱫ ᱠᱚ ᱢᱮᱛᱟᱜ ᱠᱟᱱᱟ, ᱟᱨ ᱱᱚᱣᱟ ᱤᱭᱩᱴᱤᱭᱩᱵᱟᱨ ᱞᱟᱹᱜᱤᱫ ᱛᱮ ᱱᱤᱦᱟᱹᱛᱤ ᱜᱮ ᱞᱟᱹᱠᱛᱤᱭᱟᱱᱟ᱾ ᱟᱨ ᱛᱚᱵᱮ ᱚᱱᱟᱜᱤᱧ ᱞᱟᱹᱭ ᱟᱯᱮᱭᱟ ᱱᱚᱣᱟ ᱵᱷᱤᱰᱤᱭᱳ ᱨᱮ᱾ ᱛᱚ ᱫᱮᱞᱟ ᱵᱚᱱ ᱪᱟᱞᱟᱣ ᱞᱮᱱ ᱜᱮ ᱤᱭᱩᱴᱤᱭᱩᱵ ᱪᱮᱱᱮᱞ ᱛᱮ᱾ ᱦᱮᱸ, ᱱᱚᱰᱮ ᱤᱭᱩᱴᱤᱭᱩᱵ ᱪᱮᱱᱮᱞ ᱞᱤᱧ ᱦᱮᱡ ᱮᱱᱟ᱾ ᱱᱚᱣᱟ ᱱᱚᱜᱼᱚᱭ ᱯᱮ ᱧᱮᱞᱮᱫ ᱜᱮᱭᱟ ᱟᱹᱞᱤᱧᱟᱜ ᱪᱮᱱᱮᱞ ᱮᱵᱷᱮᱱ ᱴᱮᱠ᱾ ᱱᱚᱣᱟ ᱱᱚᱝᱠᱟ ᱜᱮ ᱢᱟᱱᱮ ᱮᱵᱷᱮᱱ ᱴᱮᱠ, ᱱᱚᱣᱟ ᱠᱮᱯᱤᱴᱟᱞ ᱞᱮᱴᱟᱨ ᱦᱚᱸ ᱫᱚ ᱵᱟᱝ ᱫᱚᱨᱠᱟᱨ, ᱢᱤᱫᱴᱟᱝ ᱫᱚ ᱜᱟᱱᱚᱜ ᱜᱮᱭᱟ᱾ ᱯᱷᱟᱥᱴ ᱞᱮᱴᱟᱨ ᱱᱚᱣᱟ ᱠᱮᱯᱤᱴᱟᱞ ᱦᱚᱸ ᱚᱱᱠᱟ ᱦᱩᱭ ᱫᱟᱲᱮᱭᱟᱜᱼᱟ, ᱵᱟᱱᱟᱨ ᱡᱚᱛᱚ ᱠᱮᱯᱤᱴᱟᱞ ᱚᱞ ᱦᱚᱸ ᱚᱱᱟ ᱥᱟᱨᱪ ᱤᱧᱡᱤᱱ ᱨᱮ ᱵᱟᱭ ᱯᱟᱱᱛᱮ ᱧᱟᱢ ᱫᱟᱲᱮᱭᱟᱜᱼᱟ᱾ ᱚᱱᱟᱛᱮ ᱱᱚᱰᱮ ᱯᱩᱨᱟᱹ ᱵᱟᱝᱠᱷᱟᱱ ᱴᱳᱴᱟᱞ ᱥᱢᱚᱞ ᱞᱮᱴᱟᱨ ᱛᱮᱵᱚᱱ ᱚᱞ ᱢᱟ, ᱟᱨ ᱵᱟᱝᱠᱷᱟᱱ ᱫᱚ ᱱᱚᱝᱠᱟ ᱢᱤᱫᱴᱟᱝ ᱠᱮᱯᱤᱴᱟᱞ ᱞᱮᱴᱟᱨ, ᱢᱤᱫᱴᱟᱝ ᱱᱚᱛᱮ ᱥᱢᱚᱞ ᱞᱮᱴᱟᱨ, ᱱᱚᱰᱮ ᱟᱨᱦᱚᱸ ᱠᱮᱯᱤᱴᱟᱞ ᱞᱮᱴᱟᱨ, ᱚᱱᱠᱟ ᱵᱚᱱ ᱚᱞ ᱫᱟᱲᱮᱭᱟᱜᱼᱟ᱾ ᱟᱨ ᱱᱚᱰᱮ ᱵᱚᱱ ᱧᱩᱛᱩᱢ ᱦᱚᱸᱵᱚᱱ ᱵᱚᱫᱚᱞ ᱫᱟᱲᱮᱭᱟᱜᱼᱟ, ᱪᱮᱱᱮᱞ ᱧᱩᱛᱩᱢ, ᱠᱟᱥᱴᱚᱢᱟᱭᱤᱡᱽ ᱪᱮᱱᱮᱞ ᱱᱚᱰᱮ ᱞᱤᱧ ᱚᱞ ᱠᱷᱟᱱ ᱫᱚ ᱯᱩᱨᱟᱹ ᱱᱚᱣᱟ ᱤᱭᱩᱱᱤᱠ ᱛᱟᱦᱮᱱ ᱞᱟᱹᱠᱛᱤᱭᱟ᱾ ᱚᱱᱠᱟ ᱟᱹᱰᱤ ᱡᱤᱞᱤᱧ ᱫᱚ ᱵᱟᱝᱟ, ᱟᱹᱰᱤ ᱠᱷᱟᱴᱚ ᱛᱟᱦᱮᱸ ᱠᱚᱜ ᱢᱟ ᱪᱮᱱᱮᱞ ᱧᱩᱛᱩᱢ᱾ ᱚᱱᱟ ᱛᱟᱭᱚᱢ ᱱᱚᱝᱠᱟ ᱪᱮᱱᱮᱞ ᱵᱮᱱᱚᱨ ᱛᱟᱦᱮᱸ ᱠᱚᱜ ᱢᱟ, ᱪᱮᱱᱮᱞ ᱨᱮᱭᱟᱜ ᱵᱮᱱᱚᱨ, ᱛᱟᱨᱯᱚᱨᱮ ᱪᱮᱱᱮᱞ ᱨᱮᱭᱟᱜ ᱞᱳᱜᱳ ᱠᱚ, ᱛᱟᱨᱯᱚᱨᱮ ᱱᱚᱰᱮ ᱱᱚᱝᱠᱟ ᱜᱮ ᱯᱷᱮᱥᱵᱩᱠ, ᱤᱱᱥᱴᱟᱜᱨᱟᱢ, ᱴᱩᱭᱴᱟᱨ ᱨᱮᱭᱟᱜ ᱱᱚᱣᱟ ᱦᱚᱸ ᱞᱤᱝᱠ ᱛᱟᱦᱮᱸ ᱠᱚᱜ ᱢᱟ᱾ ᱟᱨ ᱚᱱᱟ ᱛᱟᱭᱚᱢ ᱫᱮᱞᱟ ᱵᱚᱱ ᱪᱟᱞᱟᱣ ᱞᱮᱱ ᱜᱮ ᱱᱚᱣᱟ ᱥᱴᱩᱰᱤᱭᱳ ᱛᱮ᱾ ᱤᱧ ᱫᱮᱠᱷᱟᱣ ᱟᱯᱮ ᱠᱟᱱᱟ ᱤᱭᱩᱴᱤᱭᱩᱵ ᱥᱴᱩᱰᱤᱭᱳ᱾ ᱱᱚᱰᱮ ᱯᱮ ᱧᱮᱞ ᱫᱟᱲᱮᱭᱟᱜ ᱠᱟᱱᱟ ᱥᱮ ᱟᱹᱰᱤ ᱥᱞᱳᱜ ᱠᱟᱱᱟ ᱱᱮᱴ᱾ ᱥᱴᱩᱰᱤᱭᱳ ᱤᱭᱟᱹ ᱯᱮ ᱧᱮᱞ ᱫᱟᱲᱮᱭᱟᱜ ᱠᱟᱱᱟ᱾ ᱱᱚᱰᱮ ᱟᱯᱮ ᱟᱹᱰᱤᱜᱟᱱ ᱢᱮᱱᱟᱜᱼᱟ ᱱᱚᱰᱮ ᱡᱤᱱᱤᱥ᱾ ᱱᱚᱰᱮ ᱯᱮ ᱧᱮᱞ ᱫᱟᱲᱮᱭᱟᱜ ᱠᱟᱱᱟ ᱥᱮᱴᱤᱝ, ᱱᱚᱰᱮ ᱠᱟᱥᱴᱚᱢᱟᱭᱡᱮᱥᱚᱱ, comment, analytic, playlist, content. Playlist ᱦᱚᱸ ᱱᱚᱝᱠᱟ ᱵᱮᱱᱟᱣ ᱫᱚᱨᱠᱟᱨ᱾ ᱯᱞᱮᱞᱤᱥᱴ ᱦᱚᱸ ᱛᱟᱦᱮᱸ ᱠᱚᱜ ᱢᱟ ᱱᱚᱰᱮ, ᱡᱟᱦᱟᱸ ᱞᱮᱠᱟ social media, short, app, software, Santali, computer, smartphone, ᱡᱟᱦᱟᱸ ᱛᱤᱱᱟᱹᱜ ᱜᱮ ᱵᱷᱤᱰᱤᱭᱳ ᱛᱟᱦᱮᱸ ᱠᱚᱜ, ᱢᱤᱢᱤᱫᱴᱟᱝ ᱯᱞᱮᱞᱤᱥᱴ ᱵᱚᱱ ᱵᱮᱱᱟᱣ ᱢᱟ᱾ ᱛᱟᱨᱯᱚᱨᱮ ᱚᱱᱟ ᱛᱟᱭᱚᱢ ᱵᱚᱱ ᱧᱮᱞᱟ, ᱱᱚᱝᱠᱟ ᱯᱞᱮᱞᱤᱥᱴ ᱦᱚᱸ ᱵᱮᱱᱟᱣ ᱠᱟᱛᱮ ᱫᱚᱦᱚᱭ ᱯᱮ, ᱮᱱᱠᱷᱟᱱ ᱥᱟᱨᱪ ᱤᱧᱡᱤᱱ ᱟᱨᱦᱚᱸ ᱞᱚᱜᱚᱱ ᱜᱮ ᱟᱯᱮᱭᱟᱜ ᱨᱮᱝᱠᱤᱝ ᱦᱤᱡᱩᱜᱼᱟ᱾ ᱟᱨ ᱱᱚᱰᱮ ᱠᱟᱥᱴᱚᱢᱟᱭᱡᱮᱥᱚᱱ ᱯᱮ ᱪᱟᱞᱟᱣ ᱞᱮᱱᱠᱷᱟᱱ ᱱᱚᱰᱮ ᱱᱚᱜᱼᱚᱭ ᱵᱨᱮᱱᱰᱤᱝ, ᱱᱚᱰᱮ ᱯᱮ ᱪᱮᱧᱡᱽ ᱫᱟᱲᱮᱭᱟᱜᱼᱟ ᱯᱮ, ᱨᱤᱢᱩᱵᱷ ᱫᱟᱲᱮᱭᱟᱜᱼᱟ ᱯᱮ, ᱱᱚᱰᱮ ᱪᱮᱱᱮᱞ ᱵᱮᱱᱟᱨ ᱠᱚᱯᱮ ᱮᱰ ᱫᱟᱲᱮᱭᱟᱜᱼᱟ ᱯᱮ, ᱨᱤᱢᱩᱵᱷ ᱫᱟᱲᱮᱭᱟᱜᱼᱟ ᱯᱮ᱾ ᱛᱟᱨᱯᱚᱨᱮ ᱵᱷᱤᱰᱤᱭᱳ ᱣᱟᱴᱟᱨᱢᱟᱨᱠ ᱦᱚᱸᱯᱮ ᱮᱢ ᱫᱟᱲᱮᱭᱟᱜᱼᱟ, ᱮᱦᱚᱵ ᱥᱮᱫ ᱨᱮ, ᱛᱟᱞᱟ ᱥᱮᱫ ᱨᱮ, ᱢᱩᱪᱟᱹᱫ ᱥᱮᱫ ᱨᱮ, ᱵᱟᱝᱠᱷᱟᱱ ᱯᱩᱨᱟᱹ ᱱᱚᱰᱮ ᱦᱚᱸᱯᱮ ᱮᱢ ᱫᱟᱲᱮᱭᱟᱜᱼᱟ ᱱᱚᱣᱟ ᱠᱚ᱾ ᱛᱟᱨᱯᱚᱨᱮ ᱵᱮᱥᱤᱠ ᱤᱱᱯᱷᱚᱨᱢᱮᱥᱚᱱ ᱱᱚᱰᱮ ᱦᱚᱸᱯᱮ ᱮᱢᱟ, ᱵᱮᱥᱤᱠ ᱤᱱᱯᱷᱚᱨᱢᱮᱥᱚᱱ ᱵᱷᱤᱰᱤᱭᱳ ᱰᱮᱥᱠᱨᱤᱯᱥᱚᱱ ᱤᱭᱟᱹ ᱨᱮᱭᱟᱜ basic information, channel URL link ᱱᱚᱰᱮ ᱦᱚᱸ ᱱᱚᱣᱟ ᱯᱮ ᱠᱨᱤᱭᱮᱴᱟ᱾ ᱠᱟᱥᱴᱚᱢ URL ᱱᱚᱰᱮ ᱯᱮ ᱵᱮᱱᱟᱣ ᱫᱟᱲᱮᱭᱟᱜᱼᱟ᱾ ᱚᱱᱟ ᱛᱟᱭᱚᱢ ᱱᱚᱜᱼᱚᱭ ᱯᱷᱮᱥᱵᱩᱠ, ᱤᱱᱥᱴᱟᱜᱨᱟᱢ, ᱴᱩᱭᱴᱟᱨ ᱱᱚᱣᱟ ᱞᱤᱝᱠ ᱠᱚᱯᱮ ᱮᱢ ᱫᱟᱲᱮᱭᱟᱜᱼᱟ᱾ ᱟᱨᱦᱚᱸ ᱚᱱᱠᱟᱜᱮ ᱟᱨᱚ ᱪᱮᱫ ᱠᱚ ᱛᱟᱯᱮ ᱢᱮᱱᱟᱜᱼᱟ ᱥᱳᱥᱟᱞ ᱢᱤᱰᱤᱭᱟ ᱱᱮᱴᱣᱟᱨᱠ ᱨᱮᱭᱟᱜ ID ᱠᱚ ᱱᱚᱰᱮ ᱦᱚᱸᱯᱮ ᱞᱤᱝᱠ ᱫᱟᱲᱮᱭᱟᱜᱼᱟ᱾ ᱛᱟᱨᱯᱚᱨᱮ ᱟᱯᱮᱭᱟᱜ ᱤᱢᱮᱞ ID ᱯᱮ ᱮᱢᱟ᱾ ᱱᱚᱣᱟ ᱯᱮ ᱧᱮᱞ ᱠᱮᱜᱼᱟ, ᱱᱚᱣᱟ ᱠᱚ ᱡᱚᱛᱚ ᱴᱳᱴᱟᱞ ᱡᱟᱦᱟᱸᱭ ᱠᱚᱢᱯᱞᱤᱴ ᱟᱠᱟᱫᱼᱟ, ᱩᱱᱠᱩ ᱜᱮ ᱚᱱᱟ ᱥᱟᱨᱪ ᱤᱧᱡᱤᱱ ᱚᱯᱴᱤᱢᱟᱭᱡᱮᱥᱚᱱ, ᱢᱟᱱᱮ ᱟᱵᱚ ᱜᱩᱜᱩᱞ ᱥᱟᱨᱪ ᱨᱮ, ᱜᱩᱜᱩᱞ ᱤᱧᱡᱤᱱ, ᱭᱟᱦᱩ ᱦᱩᱭᱮᱱ, ᱚᱱᱟᱭ ᱯᱟᱱᱛᱮ ᱧᱟᱢᱟ᱾ ᱟᱨ ᱚᱱᱠᱟᱜᱮ ᱟᱨᱦᱚᱸ ᱵᱚᱱ ᱧᱮᱞᱟ ᱱᱚᱰᱮ ᱥᱮᱴᱤᱝ, ᱛᱟᱨᱯᱚᱨᱮ ᱥᱮᱴᱤᱝ ᱵᱚᱱ ᱪᱟᱞᱟᱜᱼᱟ᱾ ᱥᱮᱴᱤᱝ ᱪᱟᱞᱟᱣ ᱠᱟᱛᱮ ᱱᱚᱰᱮ ᱯᱮ ᱧᱮᱞᱮᱜᱼᱟ ᱟᱯᱞᱳᱰ ᱰᱤᱯᱷᱚᱞᱴ, ᱱᱚᱰᱮ ᱱᱚᱰᱮ ᱯᱮ ᱠᱞᱤᱠ ᱠᱮᱫ ᱠᱷᱟᱱ ᱱᱚᱜᱼᱚ ᱱᱟ ᱢᱤᱫᱴᱟᱝ ᱴᱟᱭᱴᱮᱞ ᱱᱚᱰᱮ ᱯᱮ ᱮᱢ ᱫᱟᱲᱮᱭᱟᱜᱼᱟ, ᱡᱟᱦᱟᱱᱟᱜ ᱜᱮ ᱱᱚᱰᱮ, ᱵᱟᱝᱠᱷᱟᱱ ᱯᱷᱟᱸᱠᱟ ᱦᱚᱸᱯᱮ ᱟᱲᱟᱜ ᱫᱟᱲᱮᱭᱟᱜᱼᱟ ᱴᱟᱭᱴᱮᱞ ᱛᱮᱫ᱾ ᱱᱚᱣᱟ ᱫᱚ ᱡᱟᱦᱟᱸ ᱛᱤᱱ ᱡᱚᱦᱚᱜ ᱵᱷᱤᱰᱤᱭᱳ ᱯᱮ ᱟᱯᱞᱳᱰᱟ, ᱩᱱ ᱡᱚᱦᱚᱜ ᱵᱟᱭ ᱰᱤᱯᱷᱚᱞᱴ ᱱᱚᱣᱟ ᱟᱯᱞᱳᱰᱚᱜᱼᱟ ᱛᱟᱯᱮ᱾ ᱡᱟᱦᱟᱱᱟᱜ ᱰᱮᱥᱠᱴᱚᱯ ᱥᱟᱭᱤᱴ ᱪᱟᱞᱟᱣ ᱠᱟᱛᱮ ᱯᱮ ᱟᱯᱞᱳᱰᱟ, ᱮᱱᱠᱷᱟᱱ ᱫᱚ ᱵᱟᱭ ᱰᱤᱯᱷᱚᱞᱴ ᱱᱚᱣᱟ ᱟᱯᱞᱳᱰᱚᱜᱼᱟ᱾ ᱛᱟᱨᱯᱚᱨᱮ ᱟᱯᱮ ᱚᱱᱟ ᱜᱩᱜᱩᱞ ᱤᱭᱩᱴᱤᱭᱩᱵ ᱥᱴᱩᱰᱤᱭᱳ ᱠᱷᱚᱱ ᱯᱮ ᱵᱚᱫᱚᱞ ᱫᱟᱲᱮᱭᱟᱜᱼᱟ᱾ ᱱᱚᱰᱮ ᱯᱮ ᱮᱢ ᱫᱟᱲᱮᱭᱟᱜᱼᱟ᱾ ᱛᱟᱨᱯᱚᱨᱮ ᱴᱮᱜᱽ ᱠᱚᱯᱮ ᱮᱢ ᱠᱟᱜᱼᱟ ᱱᱚᱝᱠᱟ, ᱛᱚᱵᱮ ᱮᱱᱟᱝ ᱟᱯᱮ ᱥᱟᱨᱪ ᱤᱧᱡᱤᱱ ᱚᱯᱴᱤᱢᱟᱭᱡᱮᱥᱚᱱ ᱨᱮ ᱩᱱᱤ ᱜᱩᱜᱩᱞᱮ ᱥᱟᱨᱪ ᱧᱟᱢᱟ, ᱯᱟᱱᱛᱮ ᱧᱟᱢ ᱫᱟᱲᱮᱭᱟᱜᱼᱟ ᱠᱚ ᱦᱚᱲ ᱦᱚᱸ᱾ ᱛᱟᱨᱯᱚᱨᱮ ᱚᱱᱟ ᱛᱟᱭᱚᱢ ᱡᱮ ᱮᱰᱵᱷᱟᱱᱥ ᱥᱮᱴᱤᱝ, ᱮᱰᱵᱷᱟᱱᱥ ᱥᱮᱴᱤᱝ ᱠᱟᱛᱮ ᱱᱚᱰᱮ ᱵᱷᱤᱰᱤᱭᱳ ᱞᱮᱝᱜᱩᱭᱮᱡᱽ ᱠᱚᱯᱮ ᱮᱢᱟ, ᱡᱚᱛᱚᱣᱟᱜ ᱠᱮᱯᱥᱚᱱ ᱠᱚ, ᱚᱠᱟ ᱨᱤᱞᱮᱴᱮᱰ ᱵᱷᱤᱰᱤᱭᱳ ᱠᱟᱱᱟ ᱚᱱᱟ ᱦᱚᱸᱯᱮ ᱮᱢ ᱫᱟᱲᱮᱭᱟᱜᱼᱟ ᱱᱚᱰᱮ᱾ ᱞᱟᱭᱥᱮᱱᱥ ᱱᱚᱰᱮ ᱥᱴᱮᱱᱰᱟᱨᱰ ᱤᱭᱩᱴᱤᱭᱩᱵ ᱞᱟᱭᱥᱮᱱᱥ ᱟᱨ ᱵᱟᱝᱠᱷᱟᱱ ᱠᱨᱤᱭᱮᱴᱤᱵᱷ ᱠᱚᱢᱚᱱ ᱮᱴᱨᱤᱵᱤᱭᱩᱥᱚᱱ, ᱱᱚᱣᱟ ᱫᱚ ᱡᱟᱦᱟᱸᱭ ᱜᱮ ᱟᱯᱮᱭᱟᱜ ᱵᱷᱤᱰᱤᱭᱳ ᱠᱚ ᱤᱭᱩᱡᱽ ᱫᱟᱲᱮᱭᱟᱜᱼᱟ, ᱮᱱᱠᱷᱟᱱ ᱫᱚ ᱱᱚᱣᱟ ᱯᱮ ᱮᱢ ᱫᱟᱲᱮᱭᱟᱜᱼᱟ᱾ ᱠᱚᱯᱤᱨᱟᱭᱤᱴ ᱥᱴᱨᱟᱭᱤᱠ ᱠᱚᱫᱚ ᱵᱟᱭ ᱤᱭᱟᱹᱜᱼᱟ ᱚᱱᱟ ᱠᱨᱤᱭᱮᱴᱤᱵᱷ ᱠᱚᱢᱚᱱ ᱫᱚ, ᱮᱱᱠᱷᱟᱱ ᱮᱴᱟᱜ ᱦᱚᱲ ᱟᱯᱮᱭᱟᱜ ᱵᱷᱤᱰᱤᱭᱳ ᱰᱟᱣᱩᱱᱞᱳᱰ ᱠᱟᱛᱮ ᱟᱨ ᱫᱚᱦᱲᱟ ᱚᱱᱟ ᱵᱷᱤᱰᱤᱭᱳ ᱠᱚ ᱵᱮᱱᱟᱣ ᱫᱟᱲᱮᱭᱟᱜᱼᱟ᱾ ᱛᱟᱨᱯᱚᱨᱮ ᱚᱱᱟ ᱛᱟᱭᱚᱢ ᱦᱩᱭᱩᱜ ᱠᱟᱱᱟ, ᱵᱚᱱ ᱧᱮᱞᱟ ᱡᱮᱱᱟᱨᱮᱞ, ᱚᱱᱟ ᱪᱮᱫ ᱦᱚᱸ ᱵᱟᱝ, ᱪᱮᱱᱮᱞ, ᱮᱰᱵᱷᱟᱱᱥ ᱥᱮᱴᱤᱝ, ᱚᱱᱟ ᱛᱟᱭᱚᱢ ᱯᱷᱤᱪᱟᱨ ᱮᱞᱤᱡᱤᱵᱤᱞᱤᱴᱤ, ᱱᱚᱣᱟ ᱠᱚ, ᱱᱚᱣᱟ ᱢᱤᱫᱴᱟᱝ ᱯᱷᱳᱱ ᱵᱷᱮᱨᱤᱯᱷᱤᱠᱮᱥᱚᱱ ᱦᱚᱸᱯᱮ ᱠᱚᱨᱟᱣ ᱞᱮ ᱮᱱᱟᱝ ᱚᱱᱟ ᱟᱯᱮᱭᱟᱜ ᱥᱟᱨᱪ ᱤᱧᱡᱤᱱ ᱚᱯᱴᱤᱢᱟᱭᱡᱮᱥᱚᱱ ᱨᱮ ᱴᱷᱟᱶ ᱮ ᱧᱟᱢᱟ᱾ ᱱᱚᱰᱮ ᱟᱯᱮᱭᱟᱜ ᱯᱷᱳᱱ ᱱᱚᱢᱵᱚᱨ ᱦᱚᱸᱯᱮ ᱵᱷᱮᱨᱤᱯᱷᱤᱠᱮᱥᱚᱱ ᱫᱟᱲᱮᱭᱟᱜᱼᱟ᱾ ᱱᱚᱣᱟ ᱫᱚ ᱟᱹᱞᱤᱧ ᱞᱤᱧ ᱵᱷᱮᱨᱤᱯᱷᱤᱠᱮᱥᱚᱱ ᱟᱠᱟᱫ, ᱚᱱᱟᱛᱮ ᱱᱚᱰᱮ ᱮᱱᱮᱵᱚᱞ ᱮ ᱫᱮᱠᱷᱟᱣ ᱟᱠᱟᱫᱼᱟ᱾ ᱱᱚᱣᱟ ᱡᱩᱫᱤ ᱯᱮ ᱵᱷᱮᱨᱤᱯᱷᱤᱠᱮᱥᱚᱱ ᱠᱮᱜᱼᱟ ᱯᱷᱳᱱ ᱱᱚᱢᱵᱚᱨ, ᱮᱱᱠᱷᱟᱱ ᱫᱚ 15 ᱢᱤᱱᱤᱴᱥ, 15 ᱢᱤᱱᱤᱴ ᱠᱷᱚᱱ ᱪᱮᱛᱟᱱ, ᱢᱟᱱᱮ ᱢᱟᱨᱟᱝ ᱵᱷᱤᱰᱤᱭᱳ ᱯᱮ ᱵᱮᱱᱟᱣ ᱫᱟᱲᱮᱭᱟᱜᱼᱟ, ᱢᱟᱱᱮ ᱡᱷᱟᱹᱞ ᱵᱷᱤᱰᱤᱭᱳ᱾ ᱚᱱᱟ ᱛᱟᱭᱚᱢ ᱪᱟᱵᱟᱭᱮᱱᱟ᱾ ᱱᱚᱝᱠᱟ ᱯᱮ ᱮᱰᱟ᱾ ᱟᱨ ᱱᱚᱰᱮ ᱠᱚᱱᱴᱮᱱᱴ ᱞᱤᱧ ᱧᱮᱞᱮᱜᱼᱟ᱾ ᱠᱚᱱᱴᱮᱱᱴ ᱠᱞᱤᱠ ᱠᱟᱛᱮ ᱱᱚᱰᱮ ᱫᱷᱚᱨᱟ ᱡᱮᱵᱚᱱ ᱮᱰᱤᱴᱟ᱾ ᱮᱰᱤᱴᱟ ᱵᱚᱱ ᱢᱟᱱᱮ ᱱᱚᱜᱼᱚ ᱱᱚᱣᱟ ᱠᱚ ᱛᱟᱦᱮᱱ ᱫᱚᱨᱠᱟᱨ᱾ ᱢᱤᱫᱴᱟᱝ ᱵᱷᱤᱰᱤᱭᱳ ᱟᱯᱞᱳᱰ ᱞᱟᱹᱜᱤᱫ ᱛᱮ ᱛᱷᱚᱢᱵᱱᱮᱞ, ᱢᱤᱫᱴᱟᱝ ᱵᱮᱥ ᱛᱷᱚᱢᱵᱱᱮᱞ, ᱚᱱᱟ ᱛᱟᱭᱚᱢ ᱱᱚᱰᱮ ᱟᱭ ᱠᱟᱨᱰ ᱠᱚᱵᱚᱱ ᱞᱟᱜᱟᱣ ᱢᱟ, ᱮᱱᱰ ᱥᱠᱨᱤᱱ ᱠᱚ, ᱥᱟᱵᱴᱟᱭᱴᱮᱞ ᱠᱚᱵᱚᱱ ᱮᱢ ᱢᱟ, ᱛᱟᱨᱯᱚᱨᱮ ᱱᱚᱰᱮ ᱯᱞᱮᱞᱤᱥᱴ ᱠᱚᱵᱚᱱ ᱮᱢ ᱢᱟ, ᱱᱚᱣᱟ ᱴᱟᱭᱴᱮᱞ ᱨᱮ ᱡᱟᱦᱟᱱᱟᱜ ᱵᱷᱤᱰᱤᱭᱳ ᱨᱮᱭᱟᱜ ᱴᱟᱭᱴᱮᱞ ᱚᱱᱟ ᱰᱮᱥᱠᱨᱤᱯᱥᱚᱱ ᱨᱮᱦᱚᱸ ᱱᱚᱰᱮ ᱵᱚᱱ ᱮᱢ ᱢᱟ᱾ ᱚᱱᱟ ᱛᱟᱭᱚᱢ ᱱᱚᱛᱮ ᱨᱮ ᱦᱮᱥᱴᱮᱜᱽ ᱵᱚᱱ ᱮᱢ ᱢᱟ, ᱵᱷᱤᱰᱤᱭᱳ ᱨᱮᱭᱟᱜ ᱴᱟᱭᱴᱮᱞ ᱧᱩᱛᱩᱢ ᱚᱱᱟ ᱰᱮᱥᱠᱨᱤᱯᱥᱚᱱ ᱨᱮᱦᱚᱸ ᱵᱚᱱ ᱮᱢ ᱢᱟ, ᱱᱚᱰᱮ ᱱᱚᱛᱮ ᱨᱮᱵᱚᱱ ᱮᱢ ᱢᱟ᱾ ᱟᱨ ᱱᱚᱣᱟ ᱦᱮᱥᱴᱮᱜᱽ ᱠᱚᱵᱚᱱ ᱮᱢ ᱢᱟ, ᱛᱚᱵᱮ ᱮᱱᱟᱝ ᱱᱚᱣᱟ ᱥᱟᱨᱪ ᱤᱧᱡᱤᱱ ᱚᱯᱴᱤᱢᱟᱭᱡᱮᱥᱚᱱ ᱨᱮ ᱨᱮᱝᱠᱤᱝ ᱦᱤᱡᱩᱜᱼᱟ᱾ ᱟᱨ ᱱᱚᱣᱟ ᱠᱚ ᱡᱚᱛᱚᱣᱟᱜ ᱵᱚᱱ ᱮᱢ ᱠᱟᱛᱮ ᱵᱚᱱ ᱟᱯᱞᱳᱰ ᱢᱟ᱾ ᱛᱟᱨᱯᱚᱨᱮ ᱥᱳ ᱢᱳᱨ ᱱᱚᱰᱮ ᱞᱤᱧ ᱠᱞᱤᱠᱮᱜᱼᱟ᱾ ᱥᱳ ᱢᱳᱨ ᱨᱮ ᱱᱚᱜᱼᱚ ᱱᱚᱝᱠᱟ ᱴᱮᱜᱽ ᱠᱚᱵᱚᱱ ᱮᱢ ᱢᱟ, ᱚᱱᱟ ᱵᱷᱤᱰᱤᱭᱳ ᱨᱮᱭᱟᱜ ᱨᱤᱞᱮᱴᱮᱰ ᱴᱟᱭᱴᱮᱞ ᱵᱚᱱ ᱮᱢ ᱢᱟ, ᱦᱚᱲ ᱠᱚ ᱯᱟᱱᱛᱮ ᱧᱟᱢ ᱫᱟᱲᱮᱭᱟᱜ ᱢᱟ, ᱡᱮᱢᱚᱱ ᱤᱭᱩᱴᱤᱭᱩᱵᱽ ᱨᱮᱠᱚ ᱥᱟᱨᱪ ᱞᱮᱠᱷᱟᱱ ᱠᱚ ᱧᱟᱢ ᱫᱟᱲᱮᱭᱟᱜ ᱢᱟ᱾ ᱠᱮᱴᱮᱜᱚᱨᱤ, ᱱᱚᱣᱟ ᱠᱚ ᱡᱚᱛᱚ ᱟᱯᱞᱳᱰ ᱢᱟᱲᱟᱝ ᱨᱮᱵᱚᱱ ᱥᱮᱴ ᱠᱟᱛᱮᱱ ᱵᱚᱱ ᱟᱯᱞᱳᱰ ᱢᱟ, ᱛᱚᱵᱮ ᱮᱱᱟᱝ ᱟᱯᱮᱭᱟᱜ ᱵᱷᱤᱰᱤᱭᱳ ᱨᱮᱝᱠᱤᱝ ᱛᱮ ᱦᱤᱡᱩᱜᱼᱟ, ᱦᱚᱲ ᱠᱚ ᱯᱟᱱᱛᱮ ᱧᱟᱢ ᱫᱟᱲᱮᱭᱟᱜᱼᱟ ᱜᱩᱜᱩᱞ ᱨᱮ᱾ ᱱᱚᱣᱟ ᱯᱮ ᱧᱮᱞ ᱠᱮᱜᱼᱟ᱾ ᱟᱪᱪᱷᱟ, ᱫᱮᱞᱟ ᱱᱤᱛᱚᱜ ᱵᱚᱱ ᱧᱮᱞ ᱞᱮᱜᱮ ᱢᱤᱫᱴᱟᱝ ᱴᱟᱭᱴᱮᱞ ᱥᱟᱨᱪ ᱤᱧᱡᱤᱱ ᱠᱤᱣᱟᱨᱰ ᱪᱮᱫ ᱞᱮᱠᱟᱭ ᱠᱟᱹᱢᱤ ᱠᱟᱱᱟ, ᱚᱱᱟ ᱜᱮᱵᱚᱱ ᱧᱮᱞ ᱧᱚᱜᱟ᱾ ᱱᱚᱰᱮ ᱵᱮᱠ ᱞᱤᱧ ᱪᱟᱞᱟᱜᱼᱟ, ᱵᱟᱝᱠᱷᱟᱱ ᱦᱳᱢ ᱞᱤᱧ ᱪᱟᱞᱟᱜᱼᱟ᱾ ᱱᱚᱰᱮ ᱵᱚᱱ ᱦᱤᱡᱩᱜᱼᱟ, ᱱᱚᱰᱮ ᱡᱟᱦᱟᱱᱟᱜ ᱵᱚᱱ ᱥᱟᱨᱪᱟ᱾ ᱱᱚᱰᱮ ᱡᱩᱫᱤ ᱵᱚᱱ ᱥᱟᱨᱪᱟ ᱚᱞ ᱪᱤᱠᱤ, ᱱᱚᱰᱮ ᱚᱞ ᱪᱤᱠᱤ ᱤᱧ ᱥᱟᱨᱪᱟ᱾ ᱧᱮᱞ ᱯᱮ, ᱱᱚᱜᱼᱚ ᱱᱚᱣᱟ ᱠᱚ ᱦᱩᱭᱩᱜ ᱠᱟᱱᱟ, ᱱᱚᱜᱼᱚᱭ ᱡᱟᱦᱟᱸ ᱛᱤᱱᱟᱹᱜ ᱜᱮ ᱚᱰᱚᱠ ᱮᱱᱟ, ᱱᱚᱣᱟ ᱠᱚᱫᱚ ᱢᱤᱢᱤᱫᱴᱟᱝ ᱠᱤᱣᱟᱨᱰ ᱠᱟᱱᱟ, ᱡᱟᱦᱟᱸ ᱴᱮᱜᱽ ᱨᱮᱠᱚ ᱚᱞ ᱠᱟᱛᱮ ᱠᱚ ᱮᱢ ᱠᱟᱜᱼᱟ, ᱵᱟᱝᱠᱷᱟᱱ ᱦᱮᱥᱴᱮᱜᱽ ᱠᱚᱨᱮ ᱮᱢᱟᱱ ᱠᱚᱨᱮ, ᱱᱚᱣᱟ ᱠᱚ ᱢᱤᱫᱴᱟᱝ ᱠᱤᱣᱟᱨᱰ ᱠᱟᱱᱟ, ᱢᱤᱫᱴᱟᱝ ᱴᱟᱭᱴᱮᱞ᱾ ᱱᱚᱰᱮ ᱵᱚᱱ ᱠᱞᱤᱠ ᱞᱮᱠᱷᱟᱱ ᱱᱚᱣᱟ ᱫᱚ ᱢᱤᱫᱴᱟᱝ ᱱᱚᱢᱵᱚᱨ 1 ᱨᱮᱝᱠᱤᱝ ᱨᱮ ᱦᱮᱡ ᱮᱱᱟ ᱱᱚᱣᱟ ᱚᱞᱪᱤᱠᱤ᱾ ᱛᱟᱨᱯᱚᱨᱮ ᱚᱞᱪᱤᱠᱤ ᱞᱮᱝᱜᱩᱭᱮᱡᱽ 2 ᱨᱮ ᱦᱮᱡ ᱮᱱᱟ, ᱚᱞᱪᱤᱠᱤ ᱵᱷᱟᱥᱟ, ᱚᱞᱪᱤᱠᱤ ᱥᱟᱱᱛᱟᱲᱤ ᱥᱚᱝ, ᱱᱚᱣᱟ 3, 4 ᱱᱚᱝᱠᱟ ᱜᱮ ᱦᱤᱡᱩᱜᱼᱟ᱾ ᱱᱚᱣᱟ ᱠᱚ ᱢᱮᱱᱟ ᱵᱷᱤᱰᱤᱭᱳ ᱨᱮᱝᱠᱤᱝ᱾ ᱱᱚᱰᱮ ᱜᱮ ᱱᱚᱝᱠᱟ, ᱚᱱᱟᱛᱮ ᱱᱚᱣᱟ ᱨᱤᱞᱮᱴᱮᱰ ᱢᱤᱫᱴᱟᱝ ᱴᱮᱜᱽ ᱨᱮᱵᱚᱱ ᱚᱞ ᱠᱟᱜ ᱢᱟ, ᱴᱟᱭᱴᱮᱞ ᱨᱮᱵᱚᱱ ᱚᱞ ᱢᱟ, ᱮᱱᱠᱷᱟᱱ ᱫᱚ ᱱᱚᱝᱠᱟ ᱨᱮᱝᱠᱤᱝ ᱦᱤᱡᱩᱜᱼᱟ᱾ ᱱᱚᱢᱵᱚᱨ 1 ᱨᱮ ᱦᱮᱡ ᱮᱱᱠᱷᱟᱱ ᱡᱟᱦᱟᱸᱭ ᱠᱚ ᱥᱟᱨᱪᱟ ᱚᱞᱪᱤᱠᱤ, ᱮᱱᱠᱷᱟᱱ ᱚᱞᱪᱤᱠᱤ ᱨᱮᱭᱟᱜ ᱚᱱᱟ 1 ᱱᱚᱢᱵᱚᱨ ᱦᱮᱡ ᱮᱱᱟ, ᱢᱟᱱᱮ ᱥᱟᱸᱜᱮ ᱦᱚᱲ ᱠᱚ ᱧᱮᱞᱟ᱾ ᱱᱚᱰᱮ ᱧᱮᱞ ᱯᱮ, ᱱᱚᱜᱼᱚᱭ ᱦᱮᱡ ᱮᱱᱟ, ᱱᱩᱭ ᱟᱲᱟᱜ ᱟᱠᱟᱜᱼᱟ, ᱚᱞᱪᱤᱠᱤ ᱥᱟᱨᱪ ᱠᱟᱛᱮ ᱱᱩᱭ ᱚᱞ ᱟᱲᱟᱜ ᱟᱠᱟᱜᱼᱟ᱾ 2 ᱨᱮ ᱦᱮᱡ ᱮᱱᱟ, 3 ᱨᱮ, ᱱᱚᱣᱟ 1 ᱱᱚᱢᱵᱚᱨ ᱨᱮᱝᱠᱤᱝ ᱨᱮ ᱦᱮᱡ ᱮᱱᱟ᱾ ᱚᱱᱠᱟᱜᱮ ᱱᱚᱜᱼᱚ ᱱᱟ ᱜᱮᱠᱚ ᱢᱮᱱᱟ ᱥᱟᱨᱪ ᱤᱧᱡᱤᱱ ᱚᱯᱴᱤᱢᱟᱭᱡᱮᱥᱚᱱ ᱫᱚ᱾ ᱡᱚᱛᱚᱣᱟᱜ ᱥᱮᱴ ᱠᱟᱛᱮᱱ ᱵᱚᱱ ᱟᱯᱞᱳᱰ ᱢᱟ ᱵᱷᱤᱰᱤᱭᱳ ᱠᱚ, ᱪᱮᱱᱮᱞ ᱨᱮᱭᱟᱜ ᱵᱮᱱᱟᱨ, ᱰᱮᱥᱠᱨᱤᱯᱥᱚᱱ, ᱴᱟᱭᱴᱮᱞ ᱠᱚ, ᱮᱱᱰ ᱥᱠᱨᱤᱱ, ᱟᱭ ᱠᱟᱨᱰ, ᱪᱮᱱᱮᱞ ᱵᱮᱱᱟᱨ, ᱞᱳᱜᱳ, ᱚᱱᱟ ᱠᱚ ᱡᱚᱛᱚᱣᱟᱜ ᱮᱢ ᱠᱟᱛᱮᱱ ᱜᱮ ᱢᱤᱫᱴᱟᱝ ᱥᱟᱨᱪ ᱤᱧᱡᱤᱱ ᱚᱯᱴᱤᱢᱟᱭᱡᱮᱥᱚᱱ ᱫᱚ ᱦᱩᱭᱩᱜᱼᱟ᱾ ᱛᱚᱵᱮ ᱥᱟᱱᱟᱢ ᱵᱚᱭᱦᱟ ᱢᱤᱥᱤ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ? ᱡᱩᱫᱤ ᱯᱮ ᱠᱩᱥᱤᱭᱟᱜ ᱠᱟᱱᱟ, ᱮᱱᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱩᱱᱠᱩ ᱦᱚᱸ ᱥᱟᱵᱥᱠᱨᱟᱭᱤᱵ ᱠᱟᱜ ᱛᱟᱵᱚᱱ ᱯᱮ᱾ ᱟᱨᱦᱚᱸ ᱱᱚᱝᱠᱟ ᱜᱮ ᱱᱟᱣᱟ ᱱᱟᱣᱟ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ᱾ ᱚᱱᱟ ᱥᱟᱶᱛᱮ ᱱᱚᱣᱟ ᱵᱮᱞ ᱟᱭᱠᱚᱱ ᱢᱮᱱᱟᱜ ᱫᱚ, ᱱᱚᱣᱟ ᱨᱮ ᱱᱚᱝᱠᱟᱱᱟᱜ ᱨᱮ ᱫᱟᱵᱟᱣ ᱛᱟᱨᱟ ᱠᱟᱜ ᱯᱮ, ᱱᱚᱣᱟ ᱜᱷᱟᱱᱴᱤ ᱪᱤᱱᱦᱟᱹ ᱨᱮ᱾ ᱢᱟ ᱛᱚᱵᱮ ᱫᱚ ᱥᱟᱱᱟᱢ ᱠᱚ ᱥᱟᱹᱜᱩᱱ ᱡᱚᱦᱟᱨ᱾